ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱯᱟᱨᱚᱢᱮᱱ ᱫᱤᱱ ᱨᱮ ᱟᱵᱚ ᱫᱚᱵᱚ ᱟᱸᱡᱚᱢ ᱟᱠᱟᱫᱟ ᱡᱮ ᱡᱚᱦᱚᱱᱟᱜ ᱜᱩᱦᱟ᱾ ᱛᱤᱦᱤᱧ ᱫᱚᱵᱚᱱ ᱟᱸᱡᱚᱢᱟ ᱯᱟᱹᱦᱤᱞ ᱪᱮᱞᱟ ᱠᱚ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ ᱯᱟᱹᱦᱤᱞ ᱦᱟᱹᱴᱤᱧ ᱨᱮᱭᱟᱜ 35 ᱠᱷᱚᱱ 51 ᱦᱟᱹᱴᱤᱧ ᱫᱷᱟᱹᱵᱤᱡ᱾ ᱯᱟᱹᱦᱤᱞ ᱪᱮᱞᱟ ᱠᱚ᱾ ᱫᱚᱥᱟᱨ ᱦᱤᱞᱳᱜ ᱡᱚᱦᱚᱱ ᱫᱚ ᱟᱡ ᱨᱮᱱ ᱪᱮᱞᱟ ᱠᱚ ᱢᱩᱫᱽᱨᱮ ᱵᱟᱨ ᱦᱚᱲ ᱥᱟᱶᱛᱮ ᱟᱨᱦᱚᱸ ᱚᱸᱰᱮ ᱜᱮ ᱛᱤᱸᱜᱩ ᱟᱠᱟᱱᱮ ᱛᱟᱦᱮᱸ ᱠᱟᱱᱟ᱾ ᱡᱤᱥᱩᱭ ᱯᱟᱨᱚᱢᱮᱱᱟ ᱟᱨ ᱡᱚᱦᱚᱱ ᱫᱚ ᱩᱱᱤ ᱵᱮᱸᱜᱮᱫ ᱩᱨᱤᱡ ᱟᱫᱮ ᱛᱮᱭᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱤᱰᱤ ᱦᱚᱯᱚᱱ᱾" ᱱᱚᱣᱟ ᱟᱸᱡᱚᱢ ᱠᱟᱛᱮ ᱩᱱᱠᱤᱱ ᱪᱮᱞᱟ ᱫᱚ ᱡᱤᱥᱩ ᱠᱤᱱ ᱯᱟᱸᱡᱟ ᱠᱮᱫᱮᱭᱟ᱾ ᱡᱤᱥᱩ ᱫᱚᱭ ᱵᱮᱸᱜᱮᱫ ᱨᱩᱣᱟᱹᱲ ᱠᱮᱫᱟ ᱟᱨ ᱟᱡ ᱛᱟᱭᱚᱢ ᱛᱟᱭᱚᱢ ᱛᱮ ᱦᱤᱡᱩᱜ ᱠᱟᱱᱮ ᱧᱮᱞ ᱠᱮᱫ ᱠᱤᱱ ᱛᱮᱭᱮ ᱢᱮᱛᱟᱜ ᱠᱤᱱᱟᱹ, "ᱪᱮᱫ ᱵᱮᱱ ᱧᱟᱢ ᱠᱟᱱᱟ?" ᱢᱮᱛᱟ ᱫᱮᱭᱟ ᱠᱤᱱ, "ᱦᱮᱸᱫᱟ ᱨᱟᱵᱤ, ᱢᱮᱛᱟᱜ ᱢᱮ ᱜᱩᱨᱩ, ᱚᱠᱟᱨᱮᱢ ᱛᱟᱦᱮᱱ ᱠᱟᱱᱟ?" ᱞᱟᱹᱭᱟᱫ ᱠᱤᱱᱟᱹᱭ, "ᱫᱮᱞᱟ ᱦᱤᱡᱩᱜ ᱵᱮᱱ ᱟᱨ ᱧᱮᱞ ᱵᱮᱱ᱾" ᱟᱫᱚ ᱥᱮᱱ ᱠᱟᱛᱮ ᱚᱠᱟᱨᱮᱭ ᱛᱟᱦᱮᱱ ᱠᱟᱱᱟ ᱢᱮᱱᱛᱮ ᱠᱤᱱ ᱧᱮᱞ ᱠᱮᱫᱟ ᱟᱨ ᱤᱱ ᱦᱤᱞᱳᱜ ᱫᱚ ᱩᱱᱤ ᱴᱷᱮᱱ ᱠᱤᱱ ᱛᱟᱦᱮᱸᱭᱮᱱᱟ᱾ ᱚᱠᱛᱮ ᱫᱚ ᱫᱟᱜ ᱞᱩ ᱵᱟᱨ ᱜᱟᱱ ᱛᱟᱦᱮᱸ ᱠᱟᱱᱟ᱾ ᱡᱚᱦᱚᱱᱟᱜ ᱠᱟᱛᱷᱟ ᱟᱸᱡᱚᱢ ᱛᱟᱭᱚᱢ ᱡᱤᱥᱩ ᱠᱤᱱ ᱯᱟᱸᱡᱟ ᱠᱮᱫᱮ ᱠᱤᱱ ᱢᱩᱫᱽ ᱨᱮᱱ ᱢᱤᱫ ᱦᱚᱲ ᱫᱚ ᱥᱤᱢᱚᱱ ᱯᱟᱛᱨᱟᱥ ᱨᱮᱱ ᱵᱚᱭᱦᱟ ᱟᱱᱫᱨᱤᱭᱟᱥ ᱮ ᱛᱟᱦᱮᱸ ᱠᱟᱱᱟ᱾ ᱫᱚᱥᱟᱨ ᱦᱤᱞᱳᱜ ᱟᱹᱰᱤ ᱥᱮᱛᱟᱜ ᱨᱮ ᱩᱱᱤ ᱫᱚ ᱟᱡ ᱵᱚᱭᱦᱟ ᱥᱤᱢᱚᱱ ᱧᱟᱯᱟᱢ ᱠᱮᱫᱮ ᱛᱮᱭᱮ ᱞᱟᱹᱭ ᱟᱫᱮᱭᱟ, "ᱟᱹᱞᱤᱧ ᱫᱚ ᱢᱟᱹᱥᱤ ᱞᱤᱧ ᱧᱟᱢ ᱟᱠᱟᱫᱮᱭᱟ᱾" ᱚᱱᱮ ᱚᱱᱟ ᱨᱮᱭᱟᱜ ᱢᱟᱱᱮ ᱫᱚ ᱠᱷᱨᱤᱥᱴ ᱠᱟᱱ᱾ ᱟᱨ ᱩᱱᱤ ᱫᱚ ᱥᱤᱢᱚᱱ ᱡᱤᱥᱩ ᱴᱷᱮᱱᱮ ᱤᱫᱤ ᱠᱮᱫᱮᱭᱟ᱾ ᱡᱤᱥᱩ ᱫᱚ ᱩᱱᱤ ᱵᱮᱸᱜᱮᱫ ᱩᱨᱤᱡ ᱟᱫᱮ ᱛᱮᱭᱮ ᱢᱮᱛᱟᱫᱮᱭᱟ, "ᱟᱢ ᱫᱚ ᱡᱚᱦᱚᱱ ᱦᱚᱯᱚᱱ ᱥᱤᱢᱚᱱ ᱠᱟᱱᱟᱢ, ᱟᱢ ᱫᱚ ᱠᱮᱯᱷᱟᱥ ᱮᱢ ᱧᱩᱢᱩᱜᱚᱜᱼᱟ᱾" ᱚᱱᱮ ᱚᱱᱟ ᱨᱮᱭᱟᱜ ᱢᱟᱱᱮ ᱫᱚ ᱪᱟᱹᱴᱟᱹᱭᱱᱤ ᱫᱷᱤᱨᱤ ᱠᱟᱱ᱾ ᱫᱚᱥᱟᱨ ᱦᱤᱞᱳᱜ ᱜᱟᱹᱞᱤᱞᱤᱭᱟᱹ ᱛᱮ ᱪᱟᱞᱟᱜ ᱮ ᱜᱚᱴᱟ ᱠᱮᱫ ᱛᱟᱭᱚᱢ ᱯᱷᱤᱞᱤᱯ ᱮ ᱧᱟᱯᱟᱢ ᱠᱮᱫᱮᱭᱟ᱾ ᱡᱤᱥᱩ ᱫᱚ ᱩᱱᱤᱭᱮ ᱢᱮᱛᱟᱫᱮᱭᱟ, "ᱫᱮᱞᱟ ᱯᱟᱸᱡᱟᱧ ᱢᱮ᱾" ᱯᱷᱤᱞᱤᱯ ᱫᱚ ᱟᱱᱫᱨᱤᱭᱟᱥ ᱟᱨ ᱯᱟᱛᱨᱟᱥ ᱛᱟᱹᱠᱤᱱᱟᱜ ᱱᱟᱜᱽᱨᱟᱦᱟ ᱵᱮᱛᱥᱟᱭᱫᱟ ᱨᱮᱱᱮ ᱛᱟᱦᱮᱸ ᱠᱟᱱᱟ᱾ ᱯᱷᱤᱞᱤᱯ ᱫᱚ ᱱᱟᱛᱷᱟᱱᱮᱞ ᱮ ᱧᱟᱢ ᱠᱮᱫᱮᱭᱟ ᱟᱨᱮ ᱢᱮᱛᱟᱫᱮᱭᱟ, "ᱚᱠᱚᱭ ᱨᱮᱭᱟᱜ ᱢᱩᱥᱟᱹ ᱫᱚ ᱟᱹᱱ ᱨᱮᱭᱮ ᱚᱞ ᱟᱠᱟᱫ ᱟᱨ ᱱᱟᱹᱵᱤ ᱠᱚ ᱦᱚᱸᱠᱚ ᱚᱞ ᱟᱠᱟᱫ, ᱩᱱᱤ ᱜᱮᱞᱮ ᱧᱟᱢ ᱟᱠᱟᱫᱮᱭᱟ, ᱡᱳᱥᱮᱯ ᱨᱮᱱ ᱦᱚᱯᱚᱱ ᱱᱟᱡᱟᱨᱮᱛ ᱨᱮᱱ ᱡᱤᱥᱩ ᱜᱮ᱾ ᱱᱟᱛᱷᱟᱭᱮᱞ ᱮ ᱢᱮᱱ ᱠᱮᱫᱟ, ᱱᱟᱡᱟᱨᱮᱛ ᱨᱮᱱ? ᱪᱮᱫ ᱚᱸᱰᱮ ᱠᱷᱚᱱ ᱡᱟᱦᱟᱱ ᱵᱩᱜᱤᱭᱟᱜ ᱦᱚᱭ ᱫᱟᱲᱮᱭᱟᱜᱼᱟ? ᱯᱷᱤᱞᱤᱯ ᱮ ᱨᱚᱲ ᱨᱩᱣᱟᱹᱲ ᱠᱮᱫᱟ, ᱫᱮᱞᱟ ᱦᱤᱡᱩᱜ ᱛᱮ ᱧᱮᱞᱟᱜ ᱢᱮ᱾ ᱡᱤᱥᱩ ᱫᱚ ᱱᱟᱛᱷᱟᱭᱮᱞ ᱦᱤᱡᱩᱜ ᱠᱟᱱᱮ ᱧᱮᱞ ᱠᱮᱫᱮ ᱛᱮ ᱩᱱᱤ ᱨᱮᱭᱟᱱ ᱮ ᱢᱮᱱ ᱠᱮᱫᱟ, ᱱᱩᱜᱼᱩᱭ ᱥᱟᱹᱨᱤ ᱤᱥᱨᱟᱭᱮᱞ ᱦᱚᱲ ᱫᱚ, ᱚᱱᱮ ᱩᱱᱤ ᱨᱮ ᱡᱟᱦᱟᱱ ᱮᱲᱮ ᱯᱷᱟᱹᱥᱤᱭᱟᱹᱨᱟ ᱜᱮ ᱵᱟᱹᱱᱩᱜᱼᱟ᱾ ᱱᱟᱛᱷᱟᱭᱮᱞ ᱮ ᱢᱮᱱ ᱠᱮᱫᱟ, ᱪᱮᱠᱟᱛᱮᱢ ᱧᱮᱞ ᱩᱨᱩᱢ ᱠᱤᱫᱤᱧᱟ? ᱡᱤᱥᱩᱭ ᱢᱮᱱ ᱠᱮᱫᱟ, ᱯᱷᱤᱞᱤᱯ ᱟᱹᱣᱨᱤ ᱦᱚᱦᱚᱣᱟᱢ ᱨᱮ ᱞᱚᱣᱟ ᱵᱩᱴᱟᱹ ᱨᱮᱢ ᱛᱟᱦᱮᱸ ᱠᱟᱱ ᱨᱮᱜᱮᱧ ᱧᱮᱞ ᱟᱠᱟᱫ ᱢᱮᱭᱟ᱾ ᱱᱟᱛᱷᱟᱱᱟᱭᱮᱞ ᱮ ᱨᱚᱲ ᱨᱩᱣᱟᱹᱲ ᱠᱮᱫᱟ, ᱮ ᱜᱩᱨᱩ, ᱟᱢ ᱠᱟᱱ ᱜᱮᱭᱟᱢ ᱤᱥᱥᱚᱨ ᱨᱮᱱ ᱦᱚᱯᱚᱱ ᱫᱚ, ᱟᱢ ᱠᱟᱱ ᱜᱮᱭᱟᱢ ᱤᱥᱨᱟᱭᱮᱞ ᱠᱚᱨᱮᱱ ᱨᱟᱡᱟ ᱫᱚ᱾ ᱡᱤᱥᱩᱭ ᱨᱚᱲ ᱨᱩᱣᱟᱹᱲ ᱠᱮᱫᱟ, ᱟᱢ ᱫᱚᱢ ᱯᱟᱹᱛᱭᱟᱹᱣ ᱠᱟᱱᱟ, ᱪᱮᱫᱟᱜ ᱡᱮ ᱱᱮ ᱢᱟᱪᱷᱟ ᱜᱮᱧ ᱞᱟᱹᱭ ᱟᱫ ᱢᱮᱭᱟ, ᱞᱚᱣᱟ ᱵᱩᱴᱟᱹ ᱨᱮᱧ ᱧᱮᱞ ᱞᱮᱫ ᱢᱮᱭᱟ᱾ ᱱᱚᱣᱟ ᱠᱚ ᱠᱷᱚᱱ ᱞᱟᱹᱴᱩᱣᱟᱜ ᱠᱚᱢ ᱧᱮᱞᱟ ᱱᱟᱦᱟᱜ᱾ ᱟᱨᱮ ᱢᱮᱱ ᱡᱩᱴᱤᱡ ᱟᱫᱮᱭᱟ, ᱥᱟᱹᱨᱤᱱᱟᱜ ᱜᱤᱧ ᱢᱮᱛᱟᱯᱮ ᱠᱟᱱᱟ, ᱟᱯᱮ ᱫᱚ ᱥᱮᱨᱢᱟ ᱡᱷᱤᱡ ᱟᱠᱟᱱ ᱟᱨ ᱤᱥᱥᱚᱨ ᱨᱮᱱ ᱫᱩᱛ ᱠᱚ ᱢᱟᱱᱣᱟ ᱦᱚᱯᱚᱱ ᱪᱮᱛᱟᱱ ᱨᱮ ᱟᱬᱜᱚ ᱨᱟᱠᱟᱵᱚᱜ ᱠᱟᱱ ᱯᱮ ᱧᱮᱞ ᱠᱚᱣᱟ᱾ ᱱᱚᱣᱟ ᱜᱮ ᱤᱥᱥᱚᱨᱟᱜ ᱠᱟᱛᱷᱟ ᱫᱚ᱾